ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱢᱮᱰᱤᱠᱟᱞ ᱤᱧ ᱤᱫᱤᱭᱮ ᱠᱟᱱᱟ, ᱢᱮᱰᱤᱠᱟᱞ᱾ ᱟᱪᱪᱷᱟ, ᱜᱚᱝᱠᱮ᱾ ᱟᱢ ᱱᱚᱝᱠᱟ ᱵᱷᱟᱜᱽ ᱤᱧ ᱫᱚ ᱟᱞᱚᱢ ᱥᱟᱵᱤᱧᱟ᱾ ᱨᱚ, ᱨᱚ, ᱮᱠᱷᱚᱱ, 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 ᱫᱟᱫᱩ᱾ ᱱᱚᱰᱮ ᱞᱟᱴᱟ ᱪᱟᱞᱟᱜ ᱠᱟᱱᱟ, ᱥᱮᱨᱮᱧ ᱪᱟᱹᱞᱩᱜ ᱠᱟᱱᱟ ᱵᱮᱠᱜᱨᱟᱣᱩᱱᱰ ᱨᱮ᱾ ᱭᱟ, ᱱᱚᱣᱟ ᱟᱹᱰᱤ ᱮᱴᱟᱜ ᱛᱷᱟᱢᱵᱱᱮᱞ ᱩᱴᱷᱟᱹᱣᱮᱱᱟ᱾ ᱯᱷᱳᱱ ᱛᱮ ᱤᱧ ᱠᱞᱤᱠ ᱡᱟᱦᱟᱸ ᱜᱮ ᱢᱤᱫᱴᱮᱡ ᱛᱟᱨ ᱛᱮ ᱡᱟᱦᱟᱸ ᱜᱮ ᱢᱤᱫᱴᱟᱝ ᱤᱭᱟᱹ ᱧᱟᱢᱚᱜ᱾ ᱥᱟᱭᱠᱮᱞ ᱵᱟᱞᱟᱭ ᱰᱤᱥᱴᱟᱵ ᱠᱟᱜᱼᱟ᱾ ᱥᱟᱭᱠᱮᱞ ᱵᱟᱞᱟ ᱛᱟᱦᱮᱱ ᱵᱮᱠᱜᱨᱟᱣᱩᱱᱰ ᱨᱮ᱾ ᱢᱟᱱᱮ ᱯᱷᱩᱞ ᱵᱚᱰᱤ ᱞᱟᱜᱟᱣ, ᱯᱷᱩᱞ ᱵᱚᱰᱤ᱾ ᱪᱚ, ᱪᱚ, ᱪᱚ᱾ ᱟᱢ ᱴᱷᱮᱱ ᱯᱷᱩᱞ ᱵᱚᱰᱤ, ᱯᱷᱩᱞ ᱵᱚᱰᱤ᱾ ᱟᱹᱰᱤ ᱪᱚᱨᱚᱠ᱾ ᱞᱟᱸᱫᱟᱭ ᱫᱟᱭ ᱱᱮ, ᱞᱟᱸᱫᱟᱭ᱾ ᱮᱭ, ᱫᱤᱜᱤ᱾ ᱟᱨ ᱯᱷᱩᱞ ᱵᱚᱰᱤ ᱞᱟᱜᱟᱣ ᱢᱮ᱾ ᱯᱷᱩᱞ ᱵᱚᱰᱤ᱾ ᱯᱩᱨᱟᱹ ᱯᱷᱩᱞ ᱵᱚᱰᱤ, ᱦᱮᱸ? ᱦᱳᱭ, ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ, ᱜᱟᱱᱚᱜᱼᱟ, ᱜᱟᱱᱚᱜᱼᱟ, ᱟᱹᱰᱤ ᱠᱚᱲᱟ ᱧᱮᱞᱚᱜᱼᱟ᱾ ᱵᱟᱵᱚ ᱧᱮᱞ ᱦᱚᱪᱚᱭ ᱫᱚ᱾ ᱠᱟᱪᱚ ᱵᱟᱞᱟ ᱡᱩᱲᱟᱹ ᱢᱮᱱᱟᱜ᱾ ᱮᱢᱠᱮᱢ ᱯᱷᱳᱴᱳ ᱮᱢᱟᱭ ᱠᱷᱟᱱ ᱩᱱᱤ ᱡᱷᱚᱛᱚ ᱫᱷᱚᱱᱤ ᱦᱚᱨᱚᱜ ᱦᱚᱪᱚᱭ ᱠᱟᱱᱟᱭ᱾ ᱟᱫᱚ ᱩᱱᱤ ᱫᱚ ᱪᱮᱫ ᱠᱟᱱᱟ? ᱟᱫᱚ ᱠᱟᱪᱟ ᱞᱟᱜᱟᱣ ᱢᱚᱦᱮᱱᱫᱨᱚ ᱥᱤᱝ ᱫᱷᱳᱱᱤ ᱠᱟᱪᱟ ᱠᱟᱛᱮ ᱩᱰᱩᱠ ᱦᱚᱪᱚᱭ ᱠᱟᱱᱟ᱾ ᱨᱩᱠᱟᱹ ᱵᱟᱞᱟ ᱱᱚᱣᱟ ᱯᱷᱳᱴᱳ ᱚᱱᱠᱟ᱾ ᱢᱟ ᱪᱟᱹᱞᱩᱭ ᱵᱤᱱ, ᱤᱧ ᱦᱟᱸᱜ ᱤᱧ ᱪᱮᱫ? ᱭᱟ, ᱟᱢ ᱯᱚᱨᱚᱵᱽ ᱵᱮᱱᱟᱣ ᱮᱢᱟᱱ ᱢᱮ᱾ ᱥᱚᱯᱷᱚᱞ ᱚᱱᱟ ᱪᱟᱵᱟᱭᱮᱱᱟ, ᱦᱟᱱᱮ ᱢᱤᱫᱴᱤᱡ ᱮᱢᱟ ᱫᱤᱧ, ᱢᱤᱫᱴᱤᱡ ᱪᱟᱵᱟᱭᱮᱱᱟ᱾ ᱡᱚᱢ ᱠᱮᱫ ᱟᱨ ᱪᱟᱵᱟᱭᱮᱱᱟ᱾ ᱟᱨ ᱠᱟᱹᱡ ᱱᱚᱛᱮ᱾ ᱨᱮᱰᱤ, ᱦᱮᱸ? ᱨᱮᱰᱤ? Ready, roll, action. ᱦᱳᱭ, ᱚᱠᱟ ᱛᱮᱵᱤᱱ ᱪᱟᱞᱟᱜ ᱠᱟᱱᱟ? ᱟᱢ ᱫᱚᱢ ᱧᱮᱞ ᱟᱠᱟᱫᱮᱭᱟ? ᱩᱛᱩ ᱨᱚᱸᱜᱚ ᱪᱟᱵᱟᱭᱮᱱᱟ? ᱩᱛᱩ ᱢᱟ ᱨᱚᱸᱜᱚ ᱪᱟᱵᱟᱭᱮᱱ ᱫᱚ ᱦᱟᱸᱰᱮ᱾ ᱦᱮᱸ? ᱨᱟᱭᱵᱟᱨᱮᱢ ᱫᱮᱠᱷᱟᱣ ᱠᱟᱱᱟ? ᱨᱟᱭᱵᱟᱨᱮᱢ ᱫᱮᱠᱷᱟᱣ ᱠᱟᱱᱟ ᱵᱟᱝ? ᱮᱢᱟᱢᱟ ᱢᱮᱱᱠᱷᱟᱱ᱾ ᱢᱤᱫ ᱫᱷᱟᱣ ᱞᱟᱝ ᱮᱢᱟᱢᱟ᱾ ᱵᱟᱝ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱟᱱᱟ, ᱦᱟᱱᱟ ᱫᱚ ᱱᱟᱜ ᱤᱫᱤ ᱢᱮ, ᱵᱟᱠᱷᱟᱱ ᱦᱟᱱᱮ ᱜᱚᱜ ᱠᱟᱜ ᱫᱚ᱾ ᱦᱟᱱᱟ, ᱦᱟᱱᱟ, ᱦᱟᱱᱟ᱾ ᱤᱱᱟᱹ ᱪᱚᱠᱞᱮᱴ ᱡᱚᱢ ᱦᱟᱛᱟᱲ ᱯᱮ᱾ ᱮᱱᱟᱧ ᱟᱹᱜᱩ ᱞᱮᱫ ᱤᱧ, ᱦᱤᱲᱤᱧ ᱠᱮᱫ ᱤᱧ ᱦᱚᱸ᱾